ᱡᱚᱛᱚ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱟᱨᱦᱚᱸ ᱵᱚᱱ ᱧᱟᱯᱟᱢ ᱮᱱᱟ᱾ ᱦᱟᱭ ᱨᱮ ᱵᱮᱴᱟ ᱛᱤᱧ, ᱪᱮᱫᱟᱜ ᱮᱢ ᱵᱟᱹᱜᱤᱭᱟᱹᱫᱤᱧᱟ ᱵᱮᱴᱟ? ᱢᱤᱫ ᱫᱤᱱ ᱱᱚᱝᱠᱟ ᱦᱩᱭᱱᱟ, ᱢᱤᱫᱴᱮᱱ ᱨᱟᱺᱰᱤ ᱠᱩᱲᱤ ᱦᱚᱯᱚᱱ ᱨᱮᱱ ᱥᱟᱫᱮᱨ ᱮᱠᱟᱯᱩᱛ ᱦᱚᱯᱚᱱ ᱫᱚᱭ ᱜᱚᱡ ᱮᱱ ᱛᱟᱭᱟ᱾ ᱚᱱᱟ ᱤᱭᱟᱹᱛᱮ ᱩᱱᱤ ᱨᱟᱺᱰᱤ ᱠᱩᱲᱤ ᱦᱚᱯᱚᱱ ᱫᱚ ᱟᱹᱰᱤ ᱨᱟᱜ ᱦᱚᱢᱚᱨ ᱟᱨᱮ ᱵᱷᱟᱵᱽᱱᱟᱭᱮᱱᱟ, ᱪᱮᱫᱟᱜ ᱡᱮ ᱟᱡᱨᱮᱱ ᱥᱟᱫᱮᱨ ᱮᱠᱟᱯᱩᱛ ᱦᱚᱯᱚᱱ ᱫᱚ ᱛᱤᱦᱤᱧ ᱫᱚᱭ ᱵᱟᱹᱜᱤᱭᱟᱫᱮᱭᱟ, ᱚᱠᱚᱭ ᱫᱚ ᱟᱭᱟᱜ ᱢᱮᱫ ᱨᱮᱭᱟᱜ ᱯᱤᱯᱱᱤ ᱛᱟᱦᱮᱸ ᱠᱟᱱ᱾ ᱟᱨ ᱟᱹᱰᱤ ᱨᱟᱜ ᱦᱚᱢᱚᱨ ᱥᱟᱞᱟᱜ ᱩᱱᱤ ᱫᱚᱭ ᱦᱩᱫᱤᱥ ᱠᱮᱫᱟ, ᱱᱩᱭ ᱜᱚᱡ ᱜᱤᱫᱽᱨᱟᱹ ᱵᱟᱧᱪᱟᱣᱮ ᱞᱟᱹᱜᱤᱫ ᱡᱟᱦᱟᱱ ᱩᱯᱟᱹᱭ ᱫᱚ ᱢᱮᱱᱟᱜᱼᱟ ᱥᱮ ᱵᱟᱝ? ᱟᱨ ᱚᱱᱟ ᱦᱩᱫᱤᱥ ᱠᱟᱛᱮ ᱩᱱᱤ ᱫᱚ ᱢᱤᱫᱴᱮᱡ ᱜᱩᱨᱩ ᱵᱟᱵᱟᱣᱟᱜ ᱥᱚᱱᱫᱷᱟᱱᱮ ᱧᱟᱢ ᱠᱮᱫᱟ᱾ ᱟᱨ ᱟᱡᱨᱮᱱ ᱜᱚᱡ ᱜᱤᱫᱽᱨᱟᱹ ᱦᱚᱵᱚᱨ ᱠᱟᱛᱮ ᱩᱱᱤ ᱜᱩᱨᱩ ᱵᱟᱵᱟ ᱴᱷᱮᱱᱮ ᱥᱮᱴᱮᱨᱮᱱᱟ ᱟᱨ ᱦᱚᱢᱚᱨ ᱦᱟᱞᱟᱝ ᱥᱟᱞᱟᱜ ᱨᱟᱜ ᱠᱟᱛᱮᱭ ᱢᱮᱛᱟᱭ ᱠᱟᱱᱟ, ᱮ ᱜᱩᱨᱩ ᱵᱟᱵᱟ, ᱤᱧ ᱨᱮᱱ ᱱᱩᱭ ᱦᱚᱯᱚᱱ ᱫᱚ ᱥᱟᱫᱮᱨ ᱮᱠᱟᱯᱩᱛ ᱦᱚᱯᱚᱱᱮ ᱛᱟᱦᱮᱸ ᱠᱟᱱ ᱛᱤᱧᱟ᱾ ᱢᱟ ᱵᱟᱧᱪᱟᱣ ᱠᱟᱭ ᱢᱮ᱾ ᱱᱩᱭ ᱵᱮᱜᱚᱨ ᱤᱧ ᱫᱚ ᱚᱦᱚᱧ ᱡᱤᱣᱮᱫ ᱫᱟᱲᱮᱭᱟᱜᱼᱟ ᱜᱩᱨᱩ ᱵᱟᱵᱟ, ᱵᱟᱧᱪᱟᱣ ᱠᱟᱭ ᱛᱤᱧ ᱢᱮ᱾ ᱩᱱᱨᱮ ᱜᱩᱨᱩ ᱵᱟᱵᱟ ᱫᱚ ᱩᱱᱤ ᱨᱟᱺᱰᱤ ᱠᱩᱲᱤ ᱦᱚᱯᱚᱱᱮ ᱢᱮᱛᱟᱫᱮᱭᱟ, ᱪᱮᱫᱟᱜ ᱟᱢ ᱫᱚᱢ ᱦᱚᱢᱚᱨ ᱦᱟᱞᱟᱝ ᱫᱟ? ᱪᱮᱫᱟᱜ ᱟᱢ ᱫᱚᱢ ᱜᱩᱱᱤ ᱵᱷᱟᱹᱵᱤᱜ ᱠᱟᱱᱟ? ᱪᱮᱫᱟᱜ ᱱᱚᱣᱟ ᱫᱚ ᱵᱟᱢ ᱢᱟᱱᱟᱣ ᱵᱟᱛᱟᱣ ᱫᱟᱲᱮᱭᱟᱜ ᱠᱟᱱᱟ? ᱪᱮᱫᱟᱜ ᱟᱢ ᱫᱚ ᱱᱩᱱᱟᱹᱜ ᱫᱚᱢ ᱨᱟᱹᱯᱩᱫᱚᱜ ᱠᱟᱱᱟ? ᱱᱚᱣᱟ ᱠᱟᱛᱷᱟ ᱠᱚ ᱟᱸᱡᱚᱢ ᱠᱟᱛᱮ ᱩᱱᱤ ᱨᱟᱺᱰᱤ ᱠᱩᱲᱤ ᱦᱚᱯᱚᱱ ᱫᱚ ᱟᱨᱦᱚᱸ ᱟᱸᱴ ᱟᱲᱟᱝ ᱛᱮ ᱨᱟᱨᱟᱜ ᱮ ᱮᱦᱚᱵ ᱮᱱᱟ ᱟᱨᱮ ᱢᱮᱛᱟᱭ ᱠᱟᱱᱟ, ᱮ ᱜᱩᱨᱩ ᱵᱟᱵᱟ, ᱤᱧ ᱫᱚ ᱱᱤᱛᱚᱝ ᱫᱚ ᱚᱠᱚᱭ ᱦᱤᱨᱞᱟᱹᱧ ᱡᱤᱣᱮᱫᱚᱜᱼᱟ ᱜᱩᱨᱩ ᱵᱟᱵᱟ? ᱢᱟ, ᱡᱟᱦᱟᱱᱟᱜ ᱪᱤᱠᱟᱭ ᱢᱮ, ᱤᱧ ᱨᱮᱱ ᱱᱩᱭ ᱜᱤᱫᱽᱨᱟᱹ ᱫᱚ ᱵᱟᱧᱪᱟᱣ ᱨᱩᱣᱟᱹᱲ ᱠᱟᱭ ᱛᱤᱧ ᱢᱮ ᱜᱩᱨᱩ ᱵᱟᱵᱟ, ᱵᱟᱧᱪᱟᱣ ᱨᱩᱣᱟᱹᱲ ᱠᱟᱭ ᱛᱤᱧ ᱢᱮ᱾ ᱩᱱᱨᱮ ᱜᱩᱨᱩ ᱵᱟᱵᱟ ᱫᱚᱭ ᱞᱟᱹᱭ ᱠᱮᱫᱟ, ᱱᱩᱭ ᱜᱤᱫᱽᱨᱟᱹ ᱫᱚ ᱠᱷᱟᱹᱴᱤ ᱜᱮᱭ ᱵᱟᱧᱪᱟᱣ ᱨᱩᱣᱟᱹᱲᱚᱜ ᱛᱟᱢᱟ᱾ ᱟᱞᱚᱢ ᱪᱤᱱᱛᱟᱹᱭᱟ, ᱟᱞᱚᱢ ᱦᱚᱢᱚᱨ ᱦᱟᱞᱟᱝᱟ, ᱱᱩᱭ ᱜᱤᱫᱽᱨᱟᱹ ᱫᱚ ᱠᱷᱟᱹᱴᱤ ᱜᱮᱭ ᱵᱟᱧᱪᱟᱣ ᱨᱩᱣᱟᱹᱲᱚᱜ ᱛᱟᱢᱟ᱾ ᱚᱱᱟ ᱤᱭᱟᱹᱛᱮ ᱤᱧ ᱚᱠᱟ ᱞᱮᱠᱟᱧ ᱢᱮᱛᱟᱢ, ᱟᱢ ᱫᱚ ᱚᱱᱠᱟ ᱠᱟᱹᱢᱤᱭ ᱢᱮ ᱟᱨ ᱟᱢᱨᱮᱱ ᱜᱚᱡ ᱜᱤᱫᱽᱨᱟᱹ ᱫᱚ ᱥᱟᱹᱨᱤ ᱜᱮᱭ ᱡᱤᱣᱮᱫ ᱨᱩᱣᱟᱹᱲᱚᱜᱼᱟ᱾" ᱱᱚᱣᱟ ᱠᱟᱛᱷᱟ ᱟᱸᱡᱚᱢ ᱛᱮ ᱩᱱᱤ ᱨᱟᱺᱰᱤ ᱠᱩᱲᱤ ᱦᱚᱯᱚᱱ ᱫᱚ ᱟᱹᱰᱤ ᱟᱸᱴᱮ ᱨᱟᱹᱥᱠᱟᱹᱭᱮᱱᱟ ᱟᱨᱮ ᱞᱟᱹᱭ ᱠᱮᱫᱟ, "ᱮ ᱜᱩᱨᱩ ᱵᱟᱵᱟ, ᱢᱟ ᱞᱟᱹᱭ ᱢᱮ, ᱪᱮᱫ ᱪᱤᱠᱟᱭ ᱦᱩᱭᱩᱜ ᱛᱤᱧᱟ ᱢᱮᱱᱛᱮ? ᱤᱧ ᱨᱮᱱ ᱜᱚᱡ ᱜᱤᱫᱽᱨᱟᱹ ᱧᱟᱢ ᱨᱩᱣᱟᱹᱲᱤ ᱞᱟᱹᱜᱤᱫ ᱤᱧ ᱫᱚ ᱡᱟᱦᱟᱸ ᱛᱤᱱᱟᱹᱜ ᱢᱩᱥᱠᱤᱞ ᱠᱟᱹᱢᱤ ᱨᱮᱦᱚᱸᱧ ᱠᱟᱹᱢᱤᱭᱟ ᱜᱩᱨᱩ ᱵᱟᱵᱟ, ᱢᱟ ᱞᱟᱹᱭᱟᱹᱧ ᱢᱮ ᱫᱟᱭᱟ ᱠᱟᱛᱮᱫ, ᱪᱮᱫ ᱪᱤᱠᱟᱭ ᱦᱩᱭᱩᱜ ᱛᱤᱧᱟ ᱜᱩᱨᱩ ᱵᱟᱵᱟ? ᱢᱟ ᱩᱥᱟᱹᱨᱟ ᱞᱟᱹᱭᱟᱹᱧ ᱢᱮ ᱜᱩᱨᱩ ᱵᱟᱵᱟ᱾" ᱩᱱᱨᱮ ᱜᱩᱨᱩ ᱵᱟᱵᱟ ᱫᱚᱭ ᱞᱟᱹᱭ ᱠᱮᱫᱟ, "ᱱᱚᱣᱟ ᱥᱟᱢᱟᱝ ᱨᱮᱭᱟᱜ ᱟᱛᱳ ᱥᱮᱫ ᱪᱟᱞᱟᱜ ᱢᱮ ᱟᱨ ᱡᱟᱦᱟᱸ ᱚᱲᱟᱜ ᱨᱮ ᱱᱤᱛ ᱦᱟᱹᱵᱤᱡ ᱡᱟᱦᱟᱸᱭ ᱦᱚᱲ ᱵᱟᱠᱚ ᱜᱚᱡ ᱟᱠᱟᱱ, ᱚᱱᱠᱟᱱ ᱚᱲᱟᱜ ᱠᱷᱚᱡ ᱢᱤᱫ ᱪᱩᱯᱩᱫ ᱛᱩᱲᱤ ᱟᱹᱜᱩᱣᱟᱹᱧ ᱢᱮ, ᱠᱷᱟᱱ ᱜᱮ ᱟᱢᱨᱮᱱ ᱜᱤᱫᱽᱨᱟᱹ ᱫᱚ ᱠᱷᱟᱹᱴᱤ ᱜᱮᱭ ᱵᱟᱧᱪᱟᱜᱼᱟ᱾ ᱟᱞᱚᱢ ᱪᱤᱱᱛᱟᱹᱭᱟ, ᱠᱷᱟᱹᱴᱤ ᱜᱮᱭ ᱵᱟᱧᱪᱟᱜ ᱛᱟᱢᱟ᱾" ᱱᱚᱣᱟ ᱠᱟᱛᱷᱟ ᱟᱸᱡᱚᱢ ᱠᱟᱛᱮᱫ ᱩᱱᱤ ᱨᱟᱺᱰᱤ ᱠᱩᱲᱤ ᱦᱚᱯᱚᱱ ᱫᱚ ᱟᱹᱰᱤ ᱟᱸᱴᱮ ᱨᱟᱹᱥᱠᱟᱹᱭᱮᱱᱟ ᱟᱨ ᱚᱱᱟ ᱥᱟᱢᱟᱝ ᱟᱛᱳ ᱥᱮᱫ ᱮ ᱪᱟᱞᱟᱣᱮᱱᱟ ᱟᱡ ᱨᱮᱱ ᱜᱚᱡ ᱜᱤᱫᱽᱨᱟᱹ ᱫᱚᱦᱚ ᱦᱚᱴᱚ ᱠᱟᱛᱮᱫ᱾ ᱛᱤᱱᱨᱮ ᱩᱱᱤ ᱫᱚ ᱚᱱᱟ ᱟᱛᱳᱭ ᱵᱚᱞᱚᱭᱮᱱᱟ, ᱱᱤᱭᱟᱹ ᱚᱲᱟᱜ, ᱦᱟᱱᱟ ᱚᱲᱟᱜ, ᱡᱚᱛᱚ ᱚᱲᱟᱜ ᱞᱮᱠᱟᱭ ᱫᱟᱬᱟ ᱯᱩᱨᱟᱹᱣ ᱠᱮᱫᱟ᱾ ᱢᱮᱱᱠᱷᱟᱱ ᱱᱚᱝᱠᱟᱱ ᱢᱤᱫᱴᱮᱡ ᱚᱲᱟᱜ ᱦᱚᱸ ᱵᱟᱭ ᱧᱟᱢ ᱞᱮᱫᱟ ᱡᱮ ᱚᱠᱟ ᱚᱲᱟᱜ ᱨᱮᱱ ᱦᱚᱲ ᱫᱚ ᱵᱟᱠᱚ ᱜᱚᱡ ᱟᱠᱟᱱ᱾ ᱟᱨ ᱢᱩᱪᱟᱹᱫ ᱨᱮ ᱟᱸᱥ ᱪᱷᱩᱴᱟᱹᱣ ᱠᱟᱛᱮ ᱩᱱᱤ ᱫᱚ ᱟᱹᱰᱤ ᱢᱚᱱ ᱫᱩᱠ ᱥᱟᱞᱟᱜ ᱜᱩᱨᱩ ᱵᱟᱵᱟ ᱴᱷᱮᱡ ᱮ ᱨᱩᱣᱟᱹᱲ ᱦᱤᱡᱩᱜ ᱠᱟᱱᱟ ᱟᱨ ᱟᱸᱴ ᱟᱲᱟᱝ ᱛᱮ ᱨᱟᱜ ᱨᱟᱜ ᱛᱮ ᱢᱮᱛᱟᱭ ᱠᱟᱱᱟ, "ᱮ ᱜᱩᱨᱩ ᱵᱟᱵᱟ, ᱤᱧ ᱫᱚ ᱱᱚᱝᱠᱟᱱ ᱢᱤᱫᱴᱮᱱ ᱚᱲᱟᱜ ᱦᱚᱸ ᱵᱟᱹᱧ ᱧᱟᱢ ᱞᱮᱫᱟ ᱜᱩᱨᱩ ᱵᱟᱵᱟ, ᱡᱟᱦᱟᱸ ᱚᱲᱟᱜ ᱨᱮᱱ ᱫᱚ ᱦᱚᱲ ᱵᱟᱠᱚ ᱜᱚᱡ ᱟᱠᱟᱱ ᱜᱩᱨᱩ ᱵᱟᱵᱟ᱾ ᱪᱮᱫ ᱩᱯᱟᱹᱭ ᱦᱩᱭᱩᱜ ᱛᱤᱧᱟ? ᱢᱟ, ᱟᱢ ᱜᱮ ᱡᱟᱦᱟᱱᱟᱜ ᱩᱯᱟᱹᱭ ᱞᱟᱹᱭᱟᱹᱧ ᱢᱮ, ᱡᱮᱢᱚᱱ ᱤᱧ ᱫᱚ ᱤᱧ ᱨᱮᱱ ᱜᱚᱡ ᱜᱤᱫᱽᱨᱟᱹ ᱫᱚᱧ ᱵᱟᱧᱪᱟᱣ ᱨᱩᱣᱟᱹᱲ ᱫᱟᱲᱮᱭᱟᱭ ᱜᱩᱨᱩ ᱵᱟᱵᱟ᱾ ᱢᱟ, ᱡᱟᱦᱟᱱᱟᱜ ᱩᱯᱟᱹᱭ ᱜᱮ ᱞᱟᱹᱭᱟᱹᱧ ᱢᱮ ᱜᱩᱨᱩ ᱵᱟᱵᱟ, ᱞᱟᱹᱭᱟᱹᱧ ᱢᱮ᱾" ᱩᱱᱨᱮ ᱜᱩᱨᱩ ᱵᱟᱵᱟᱭ ᱞᱟᱹᱭ ᱠᱮᱫᱟ, "ᱫᱷᱟᱹᱨᱛᱤ ᱥᱤᱨᱡᱚᱱ ᱢᱟᱱᱣᱟ ᱠᱚ ᱞᱟᱹᱜᱤᱫ ᱫᱚ ᱱᱚᱣᱟ ᱠᱟᱱ ᱜᱮᱭᱟ ᱢᱤᱫᱴᱮᱱ ᱱᱤᱭᱚᱢ ᱫᱚ᱾ ᱛᱤᱨᱮᱭ ᱡᱚᱱᱚᱢ ᱟᱠᱟᱱ, ᱩᱱᱤ ᱫᱚ ᱢᱤᱫ ᱫᱤᱱ ᱜᱩᱡᱩᱜ ᱦᱩᱭᱩᱜ ᱛᱟᱭᱟ᱾ ᱱᱚᱣᱟ ᱱᱤᱭᱚᱢ ᱜᱮ ᱡᱚᱛᱚ ᱦᱚᱲ ᱞᱟᱹᱜᱤᱫ ᱵᱟᱸᱫᱷᱟᱣ ᱟᱠᱟᱱᱟ᱾ ᱟᱨ ᱱᱚᱣᱟ ᱱᱤᱭᱚᱢ ᱠᱷᱚᱡ ᱚᱠᱚᱭ ᱦᱚᱸ ᱵᱟᱵᱚᱱ ᱦᱟᱱᱛᱮ ᱱᱟᱛᱮ ᱫᱟᱲᱮᱭᱟᱜᱼᱟ᱾ ᱚᱱᱟᱛᱮ ᱫᱷᱟᱹᱨᱛᱤ ᱨᱮᱭᱟᱜ ᱚᱠᱟ ᱱᱤᱭᱚᱢ ᱠᱟᱱᱟ, ᱟᱢ ᱫᱚ ᱚᱱᱟ ᱱᱤᱭᱚᱢ ᱵᱟᱛᱟᱣ ᱢᱮ ᱟᱨ ᱡᱤᱣᱤ ᱞᱟᱲᱮᱡ ᱛᱟᱢ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱟᱵᱚᱨᱮᱱ ᱨᱟᱺᱰᱤᱭᱟᱠᱟᱱ ᱜᱚᱜᱚ ᱢᱟᱹᱨᱤᱭᱟᱜ ᱠᱟᱛᱷᱟ ᱵᱚᱱ ᱫᱤᱥᱟᱹᱭ ᱢᱟ, ᱚᱠᱚᱭ ᱫᱚ ᱡᱤᱥᱩᱣᱟᱜ ᱵᱚᱭᱚᱥ ᱛᱤᱨᱮ 15 ᱵᱚᱪᱷᱚᱨ ᱩᱢᱮᱨ ᱛᱟᱦᱮᱸ ᱠᱟᱱ ᱛᱟᱭᱟ, ᱩᱱᱨᱮ ᱡᱳᱥᱮᱯ ᱫᱚᱭ ᱜᱚᱡ ᱵᱟᱹᱜᱤᱭᱟᱫᱮᱭᱟ᱾ ᱢᱤᱫᱴᱮᱡ ᱨᱟᱺᱰᱤ ᱦᱚᱲ ᱛᱤᱱᱨᱮ ᱟᱡᱨᱮᱱ ᱡᱩᱨᱤ ᱜᱚᱡ ᱵᱟᱹᱜᱤᱭᱟᱭ ᱠᱟᱱᱟ, ᱩᱱᱤ ᱞᱟᱹᱜᱤᱫ ᱡᱤᱣᱮᱫᱚᱜ ᱫᱚ ᱟᱹᱰᱤ ᱢᱩᱥᱠᱤᱞ ᱜᱮᱭᱟ᱾ ᱯᱟᱹᱦᱤᱞᱟᱜ ᱫᱚ ᱦᱩᱭᱩᱜ ᱠᱟᱱᱟ, ᱜᱷᱟᱨᱚᱸᱡᱽ ᱨᱮᱭᱟᱜ ᱢᱤᱢᱤᱫ ᱢᱩᱥᱠᱤᱞᱟᱜ ᱠᱚ ᱩᱱᱤ ᱫᱚ ᱦᱮᱡ ᱟᱭ ᱠᱟᱱᱟ᱾ ᱡᱚᱢ ᱧᱩ, ᱠᱤᱪᱨᱤᱡ ᱠᱷᱟᱹᱰᱩᱣᱟᱹᱜ, ᱛᱟᱦᱮᱱ ᱡᱟᱭᱜᱟ ᱠᱷᱚᱡ ᱮᱦᱚᱵ ᱠᱟᱛᱮ ᱢᱤᱢᱤᱫ ᱵᱟᱹᱲᱤᱡ ᱦᱟᱞᱚᱛ ᱠᱚ ᱩᱱᱤ ᱫᱚ ᱯᱟᱨᱚᱢ ᱦᱩᱭᱩᱜ ᱠᱟᱱ ᱛᱟᱭᱟ᱾ ᱫᱚᱥᱟᱨᱟᱜ ᱢᱩᱥᱠᱤᱞ ᱫᱚ ᱟᱨᱦᱚᱸ ᱟᱹᱰᱤ ᱠᱟᱹᱴᱷᱤᱱ ᱜᱮᱭᱟ᱾ ᱛᱤᱨᱮ ᱢᱤᱫᱴᱮᱡ ᱢᱟᱱᱣᱟ ᱫᱚ ᱟᱫᱷᱟ ᱩᱢᱮᱨ ᱨᱮᱭ ᱨᱟᱺᱰᱤᱜ ᱠᱟᱱᱟ, ᱩᱱᱤᱭᱟᱜ ᱦᱚᱲᱢᱚ ᱨᱮᱭᱟᱜ ᱡᱳᱣᱵᱚᱱ ᱥᱟᱱᱟ ᱫᱚ ᱟᱹᱰᱤ ᱢᱩᱥᱠᱤᱞ ᱛᱮ ᱯᱟᱨᱚᱢ ᱦᱩᱭᱩᱜ ᱠᱟᱱ ᱛᱟᱭᱟ᱾ ᱰᱟᱴᱟ ᱢᱟᱹᱭᱞᱟᱹ ᱜᱮᱨ ᱠᱟᱛᱮ ᱩᱱᱤ ᱫᱚ ᱟᱭᱟᱜ ᱦᱚᱲᱢᱚ ᱨᱮᱭᱟᱜ ᱥᱟᱱᱟ ᱠᱚᱭ ᱫᱟᱯᱟᱞ ᱫᱚᱦᱚᱭᱮᱫ ᱠᱟᱱ ᱛᱟᱭᱟ᱾ ᱟᱹᱰᱤ ᱢᱩᱥᱠᱤᱞ ᱦᱟᱞᱚᱛ ᱨᱮᱭ ᱯᱟᱲᱟᱜ ᱠᱟᱱᱟ᱾ ᱛᱮᱥᱟᱨᱟᱜ ᱢᱩᱥᱠᱤᱞ ᱫᱚ ᱜᱷᱟᱨᱚᱸᱡᱽ ᱨᱮᱱ ᱦᱚᱲ ᱠᱚ ᱥᱟᱶ ᱥᱟᱶᱛᱮ ᱟᱛᱳ ᱟᱨ ᱥᱚᱢᱟᱡᱽ ᱨᱮᱱ ᱦᱚᱲ ᱠᱚᱦᱚᱸ ᱟᱭᱢᱟ ᱞᱮᱠᱟ ᱛᱮᱠᱚ ᱱᱤᱥᱲᱟᱹᱣ ᱫᱮ ᱠᱟᱱᱟ ᱩᱱᱤ ᱨᱟᱺᱰᱤ ᱦᱚᱲ ᱫᱚ᱾ ᱮ ᱵᱚᱭᱦᱟ ᱠᱚ, ᱟᱵᱚᱨᱮᱱ ᱜᱚᱜᱚ ᱢᱟᱹᱨᱤᱭᱟᱹ ᱫᱚ ᱱᱚᱝᱠᱟᱱᱟᱜ ᱢᱤᱢᱤᱫ ᱦᱟᱞᱚᱛ ᱠᱚ ᱯᱟᱨᱚᱢ ᱦᱩᱭ ᱟᱠᱟᱱ ᱛᱟᱭᱟ᱾ ᱫᱩᱛᱟᱜ ᱠᱟᱛᱷᱟ ᱞᱮᱠᱟ ᱡᱤᱥᱩ ᱠᱩᱠᱷᱤ ᱨᱮ ᱟᱛᱟᱝ ᱠᱮᱫᱮ ᱠᱷᱚᱱ ᱢᱤᱢᱤᱫ ᱵᱟᱹᱲᱤᱡ ᱦᱟᱞᱚᱛ ᱟᱨ ᱢᱩᱥᱠᱤᱞ ᱠᱚ ᱜᱚᱜᱚ ᱢᱟᱹᱨᱤᱭᱟᱹ ᱫᱚ ᱯᱟᱨᱚᱢ ᱦᱩᱭ ᱟᱠᱟᱱ ᱛᱟᱭᱟ᱾ ᱟᱨ ᱛᱟᱭᱚᱢ ᱛᱮ ᱛᱤᱨᱮᱭ ᱨᱟᱺᱰᱤᱭᱮᱱᱟ, ᱚᱱᱟ ᱢᱩᱥᱠᱤᱞ ᱫᱚ ᱟᱨᱦᱚᱸ ᱰᱷᱮᱨᱮᱱ ᱛᱟᱭᱟ᱾ ᱦᱚᱲ ᱠᱚᱫᱚ ᱟᱡ ᱨᱮᱱ ᱮᱠᱟᱯᱩᱛ ᱦᱚᱯᱚᱱ ᱵᱤᱪᱟᱹᱨ ᱫᱩᱥᱤ ᱠᱮᱫᱮᱭᱟᱠᱚ ᱟᱨ ᱠᱩᱴᱟᱹᱢ ᱟᱨ ᱠᱚ ᱥᱚᱵᱚᱜ ᱜᱚᱡ ᱠᱮᱫᱮᱭᱟ᱾ ᱱᱚᱣᱟ ᱠᱚᱥᱴᱚ ᱫᱚ ᱦᱮᱲᱟᱱ ᱰᱷᱮᱨ ᱜᱮᱭᱟ᱾ ᱢᱮᱱᱠᱷᱟᱱ ᱟᱵᱚᱨᱮᱱ ᱫᱟᱲᱮᱭᱟᱱᱤᱡ ᱤᱥᱥᱚᱨ ᱫᱚ ᱟᱵᱚᱨᱮᱱ ᱨᱟᱺᱰᱤ ᱟᱠᱟᱱ ᱜᱚᱜᱚ ᱢᱟᱹᱨᱤᱭᱟᱹᱣᱟᱜ ᱱᱚᱣᱟ ᱫᱩᱠ ᱫᱚ ᱨᱟᱹᱥᱠᱟᱹ ᱨᱮᱭ ᱵᱚᱫᱚᱞ ᱠᱮᱫ ᱛᱟᱭᱟ᱾ ᱟᱭᱟᱜ ᱫᱟᱲᱮᱭᱟᱱᱟᱜ ᱛᱤ ᱛᱮ ᱟᱡ ᱨᱮᱱ ᱦᱚᱯᱚᱱ ᱡᱤᱥᱩ ᱫᱚ ᱜᱚᱡ ᱠᱚ ᱠᱷᱚᱱᱮ ᱵᱤᱨᱤᱫ ᱨᱩᱣᱟᱹᱲ ᱠᱮᱫᱮᱭᱟ ᱟᱨ ᱟᱭᱟᱜ ᱮᱛᱚᱢ ᱥᱮᱡ ᱨᱮᱭ ᱫᱩᱲᱩᱵ ᱠᱮᱫᱮᱭᱟ᱾ ᱟᱞᱮᱞᱩᱭᱟ, ᱟᱞᱮᱞᱩᱭᱟ, ᱤᱥᱥᱚᱨ ᱫᱚᱭ ᱥᱟᱨᱦᱟᱜ ᱢᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾